ᱠᱩᱲᱤ ᱠᱚ ᱯᱷᱳᱴᱳ ᱵᱟᱲᱟᱭᱮᱫ ᱠᱚᱣᱟ, ᱢᱟ ᱧᱮᱞ ᱢᱮ, ᱢᱟ ᱧᱮᱞ ᱢᱮ, ᱢᱟ ᱧᱮᱞ ᱢᱮ᱾ ᱟᱞᱮ ᱠᱩᱲᱤ ᱠᱚ ᱦᱤᱡᱩᱜ ᱠᱟᱱᱟ᱾ ᱦᱟᱭ, ᱡᱚᱦᱟᱨ ᱜᱮ ᱜᱟᱛᱮ ᱠᱚ, ᱥᱮᱛᱟᱜ ᱡᱚᱦᱟᱨ, ᱜᱩᱰ ᱢᱚᱨᱱᱤᱝ᱾ ᱟᱨ ᱜᱟᱛᱮ ᱠᱚ, ᱱᱚᱜᱼᱚᱭ ᱱᱤᱛᱚᱜ ᱫᱚ ᱟᱹᱭᱩᱵ ᱵᱮᱞᱟ ᱨᱮᱭᱟᱜ 4 ᱵᱟᱡᱟᱜ ᱠᱟᱱᱟ ᱵᱚᱭᱦᱟ ᱠᱚ᱾ ᱟᱨ ᱛᱮᱦᱮᱧ ᱫᱚ ᱱᱚᱜᱼᱚᱭ ᱥᱤᱛᱩᱝ ᱦᱚᱸ ᱟᱹᱰᱤ ᱠᱚᱢ ᱜᱮ ᱟᱹᱭᱠᱟᱹᱜ ᱠᱟᱱᱟ, ᱴᱷᱤᱠ ᱜᱮᱭᱟ᱾ ᱫᱤᱱ ᱨᱮᱫᱚ ᱟᱹᱰᱤ ᱠᱟᱡᱟᱠ ᱥᱤᱛᱩᱝ ᱠᱟᱱ ᱛᱟᱦᱮᱸᱫ ᱵᱚᱭᱦᱟ ᱠᱚ, ᱟᱨ ᱥᱮᱛᱟᱜ ᱥᱚᱢᱚᱭ ᱦᱚᱸ ᱟᱹᱰᱤ ᱠᱟᱡᱟᱠ, ᱥᱮᱛᱟᱜ 10 ᱵᱟᱡᱮ ᱠᱷᱚᱱ ᱟᱹᱰᱤ ᱠᱟᱡᱟᱠ ᱥᱤᱛᱩᱝ ᱠᱟᱱ ᱛᱟᱦᱮᱱᱟ᱾ ᱟᱨ ᱱᱚᱜᱼᱚᱭ ᱱᱤᱛᱚᱜ ᱢᱤᱫ ᱫᱚ ᱟᱹᱰᱤ ᱥᱤᱛᱩᱝ ᱫᱚ ᱵᱟᱝ ᱟᱹᱭᱠᱟᱹᱜ ᱠᱟᱱᱟ, ᱴᱷᱤᱠ ᱜᱮᱭᱟ᱾ ᱟᱨ ᱱᱚᱜᱼᱚᱭ ᱚᱱᱟ ᱤᱭᱟᱹᱛᱮ, ᱟᱨ ᱨᱮᱭᱟᱲ ᱫᱚ ᱵᱟᱝ ᱟᱹᱭᱠᱟᱹᱜ ᱠᱟᱱᱟ, ᱱᱚᱜᱼᱚᱭ ᱚᱱᱟ ᱤᱭᱟᱹᱛᱮ ᱮᱠᱮᱱ ᱢᱤᱫᱴᱮᱡ ᱟᱝᱨᱚᱵ ᱟᱨ ᱵᱷᱤᱛᱨᱤ ᱨᱮ ᱢᱤᱫᱴᱮᱡ ᱜᱟᱹᱧᱡᱤᱧ ᱦᱚᱨᱚᱜ ᱠᱟᱫᱟ, ᱴᱷᱤᱠ ᱜᱮᱭᱟ᱾ ᱟᱨ ᱜᱟᱛᱮ ᱠᱚ, ᱛᱮᱦᱮᱧ ᱫᱚ ᱱᱚᱜᱼᱚᱭ ᱪᱟᱞᱟᱜ ᱦᱩᱭᱩᱜᱼᱟ, ᱪᱮᱫ ᱠᱚ ᱢᱮᱛᱟᱜ ᱠᱟᱱᱟ, ᱫᱷᱩᱨᱱᱤ ᱵᱩᱨᱩ ᱧᱮᱞ, ᱴᱷᱤᱠ ᱜᱮᱭᱟ᱾ ᱟᱨ ᱥᱟᱶᱛᱮ ᱟᱯᱮ ᱦᱚᱸ ᱧᱮᱞ ᱦᱚᱪᱚ ᱯᱮᱭᱟ᱾ ᱟᱫᱚ ᱚᱱᱟ ᱤᱭᱟᱹᱛᱮ ᱛᱮᱦᱮᱧ ᱱᱚᱜᱼᱚᱭ ᱢᱚᱦᱰᱟᱣ ᱠᱟᱱᱟᱞᱮ ᱯᱮ ᱦᱚᱲ, ᱟᱨ ᱜᱟᱹᱰᱤ ᱫᱚ ᱦᱟᱱᱮ ᱦᱟᱱᱛᱮ ᱨᱮ ᱵᱟᱨ ᱦᱚᱲ, ᱢᱤᱫᱴᱮᱡ ᱫᱚ ᱚᱱᱛᱮ ᱵᱟᱦᱨᱮ ᱥᱮᱫ ᱪᱟᱞᱟᱣ ᱠᱟᱱᱟ ᱟᱨ ᱢᱤᱫᱴᱮᱡ ᱫᱚ ᱦᱟᱱᱮ ᱦᱟᱱᱛᱮ ᱛᱤᱸᱜᱩ ᱟᱠᱟᱱ, ᱴᱷᱤᱠ ᱜᱮᱭᱟ᱾ ᱟᱨ ᱟᱞᱮ ᱫᱚ ᱢᱮᱱᱟᱜ ᱞᱮᱭᱟ ᱱᱤᱛᱚᱜ, ᱪᱮᱫ ᱠᱚ ᱢᱮᱛᱟᱜ ᱠᱟᱱᱟ, ᱟᱨ ᱪᱮᱫ ᱟᱹᱛᱩ ᱪᱚ ᱚᱱᱛᱮ ᱪᱮᱫ ᱠᱚ ᱢᱮᱛᱟᱜ ᱠᱟᱱᱟ, ᱢᱮᱱᱟᱜ ᱞᱮᱭᱟ᱾ ᱟᱨ ᱱᱚᱜᱼᱚᱭ ᱫᱷᱩᱨᱱᱤ ᱵᱩᱨᱩ ᱫᱚᱞᱮ ᱥᱮᱴᱮᱨ ᱧᱚᱜ ᱟᱠᱟᱱᱟ ᱦᱟᱸᱜ, ᱴᱷᱤᱠ ᱜᱮᱭᱟ᱾ ᱟᱫᱚ ᱫᱮᱞᱟ ᱵᱚᱱ ᱪᱟᱞᱟᱜᱼᱟ, ᱴᱷᱤᱠ ᱜᱮᱭᱟ᱾ ᱟᱹᱣᱨᱤ ᱞᱮ ᱛᱤᱭᱟᱹᱜᱟ, ᱦᱮᱡ ᱥᱮᱴᱮᱨ ᱠᱟᱱᱟᱞᱮ, ᱫᱮᱞᱟ ᱵᱚᱱ᱾ ᱟᱨ ᱥᱟᱶᱛᱮ ᱵᱚᱭᱦᱟ ᱠᱚ, ᱚᱸᱰᱮ ᱢᱮᱞᱟ ᱦᱩᱭᱩᱜ ᱠᱟᱱᱟ, ᱟᱨ ᱫᱷᱩᱨᱱᱤ ᱵᱩᱨᱩ ᱫᱚ ᱵᱚᱭᱦᱟ ᱠᱚ ᱢᱮᱞᱟ ᱦᱩᱭᱩᱜ ᱠᱟᱱᱟ, ᱴᱷᱤᱠ ᱜᱮᱭᱟ᱾ ᱟᱨ ᱚᱠᱚᱭᱟᱜ ᱢᱮᱞᱟ ᱦᱩᱭᱩᱜ ᱠᱟᱱᱟ, ᱵᱟᱝ ᱫᱚ ᱢᱩᱥᱚᱞᱢᱟᱱᱟᱜ, ᱵᱟᱝ ᱫᱚ ᱦᱤᱱᱫᱩᱣᱟᱜ, ᱴᱷᱤᱠ ᱜᱮᱭᱟ, ᱵᱟᱹᱧ ᱵᱟᱲᱟᱭᱟ, ᱴᱷᱤᱠ ᱜᱮᱭᱟ᱾ ᱢᱮᱱᱠᱷᱟᱱ ᱚᱸᱰᱮ ᱪᱟᱞᱟᱣ ᱠᱟᱛᱮ ᱵᱚᱱ ᱵᱩᱡᱽ ᱫᱟᱨᱟᱢᱟ, ᱴᱷᱤᱠ ᱜᱮᱭᱟ᱾ ᱫᱮᱞᱟ ᱵᱚᱱ ᱪᱟᱞᱟᱣ ᱞᱮᱱ ᱜᱮ᱾ ᱟᱨ ᱧᱮᱞ ᱠᱚ ᱛᱟᱵᱚᱱ ᱯᱮ ᱵᱚᱭᱦᱟ ᱠᱚ, ᱟᱨ ᱱᱚᱜᱼᱚᱭ ᱦᱮᱡ ᱥᱮᱴᱮᱨ ᱠᱟᱱᱟᱞᱮ ᱦᱟᱸᱜ, ᱛᱤᱭᱟᱹᱜ ᱫᱟᱞᱮ᱾ ᱟᱨ ᱧᱮᱞ ᱠᱚ ᱛᱟᱵᱚᱱ ᱯᱮ, ᱦᱚᱲ ᱫᱚ ᱦᱤᱡᱩᱜ ᱛᱮᱜᱮ ᱢᱮᱱᱟᱜ ᱠᱚᱣᱟ, ᱟᱨ ᱩᱱᱠᱩ ᱫᱚᱠᱚ ᱨᱩᱣᱟᱹᱲᱚᱜ ᱠᱟᱱᱟ, ᱴᱷᱤᱠ ᱜᱮᱭᱟ᱾ ᱟᱨ ᱟᱹᱰᱤ ᱦᱚᱲ ᱫᱚ ᱮᱱᱟᱱ ᱠᱷᱚᱱ ᱠᱚ ᱦᱤᱡᱩᱜ ᱠᱟᱱᱟ, ᱥᱮᱛᱟᱜ ᱠᱷᱚᱱ ᱟᱨ ᱛᱤᱠᱤᱱ ᱠᱷᱚᱱ, ᱟᱨ ᱟᱹᱰᱤ ᱥᱟᱸᱜᱮ ᱜᱮ ᱠᱚ ᱦᱤᱡᱩᱜ ᱠᱟᱱᱟ ᱦᱚᱲ᱾ ᱧᱮᱞ ᱛᱟᱵᱚᱱ ᱯᱮ, ᱱᱤᱛᱚᱜ ᱦᱚᱸ ᱨᱩᱣᱟᱹᱲᱚᱜ ᱛᱮᱜᱮ ᱢᱮᱱᱟᱜ ᱠᱚᱣᱟ ᱟᱹᱰᱤ ᱥᱟᱸᱜᱮ ᱜᱮ᱾ ᱟᱨ ᱟᱫᱚᱢ ᱠᱚ ᱧᱮᱞ ᱛᱟᱵᱚᱱ ᱯᱮ, ᱦᱤᱨᱳ ᱦᱤᱨᱳ ᱠᱩᱲᱤ ᱴᱩᱯᱨᱤ ᱵᱟᱲᱟᱣ ᱠᱟᱱᱟ ᱠᱚ᱾ ᱧᱮᱞ ᱠᱚ ᱛᱟᱵᱚᱱ ᱯᱮ ᱵᱚᱭᱦᱟ ᱠᱚ, ᱟᱹᱰᱤ ᱵᱷᱤᱲ, ᱪᱮᱫ ᱮᱢ ᱢᱮᱱᱟ, ᱪᱟᱞᱟᱜ ᱞᱟᱹᱜᱤᱫ ᱟᱹᱰᱤ ᱢᱩᱥᱠᱤᱞ ᱵᱚᱭᱦᱟ ᱠᱚ, ᱟᱨ ᱟᱹᱰᱤ ᱵᱷᱤᱲ ᱜᱮ, ᱪᱮᱫ ᱮᱢ ᱢᱮᱱᱟ᱾ ᱧᱮᱞ ᱠᱚ ᱛᱟᱵᱚᱱ ᱯᱮ, ᱜᱟᱹᱰᱤ ᱟᱹᱰᱤ ᱡᱟᱢ ᱠᱟᱱᱟ, ᱴᱷᱤᱠ ᱜᱮᱭᱟ᱾ ᱟᱫᱚ ᱩᱱᱠᱩ ᱫᱚ ᱵᱟᱠᱚ ᱯᱟᱛᱟᱣ ᱫᱟ, ᱡᱟᱢ ᱨᱮᱦᱚᱸ ᱡᱟᱦᱟᱸ ᱞᱮᱠᱟ ᱛᱮᱜᱮ ᱠᱚ ᱩᱰᱩᱠ ᱫᱟ ᱟᱨ ᱠᱚ ᱞᱟᱦᱟᱜ ᱞᱟᱹᱜᱤᱫ ᱠᱚ ᱠᱩᱨᱩᱢᱩᱴᱩᱭᱮᱫᱟ, ᱴᱷᱤᱠ ᱜᱮᱭᱟ᱾ ᱟᱯᱟᱱ ᱟᱹᱯᱤᱱ ᱞᱟᱦᱟ ᱨᱮᱭᱟᱜ ᱠᱚ ᱠᱩᱨᱩᱢᱩᱴᱩᱭᱮᱫᱟ, ᱧᱮᱞ ᱠᱚ ᱛᱟᱵᱚᱱ ᱯᱮ᱾ ᱱᱚᱜᱼᱚᱭ ᱫᱮᱞᱟ ᱵᱚᱱ ᱵᱚᱭᱦᱟ ᱠᱚ, ᱟᱵᱚ ᱦᱚᱸ ᱡᱟᱦᱟᱸ ᱴᱷᱮᱡ ᱜᱮᱵᱚᱱ ᱥᱚᱜᱮ ᱩᱰᱤ ᱜᱮ, ᱴᱷᱤᱠ ᱜᱮᱭᱟ᱾ ᱪᱮᱫ ᱮᱢ ᱢᱮᱱᱟ, ᱤᱧ ᱦᱚᱸᱧ ᱦᱩᱫᱤᱥ ᱫᱟ ᱡᱮᱢᱚᱱ ᱵᱚᱞᱮ ᱞᱟᱦᱟᱨᱮ ᱤᱧ ᱜᱤᱧ ᱪᱟᱞᱟᱜ᱾ ᱠᱟᱛᱷᱟ ᱫᱚ ᱱᱚᱝᱠᱟᱱᱟ ᱵᱚᱭᱦᱟ ᱠᱚ, ᱫᱷᱩᱨᱱᱤ ᱵᱩᱨᱩ ᱟᱸᱡᱚᱢ ᱢᱟᱧ ᱟᱸᱡᱚᱢ ᱠᱟᱜᱼᱟ, ᱴᱷᱤᱠ ᱜᱮᱭᱟ, ᱢᱮᱱᱠᱷᱟᱱ ᱟᱞᱮ ᱥᱩᱨ ᱨᱮᱜᱮ ᱢᱮᱱ ᱠᱮ ᱯᱟᱠᱩᱲ ᱟᱨ ᱡᱷᱟᱲᱜᱨᱟᱢ ᱱᱟᱡᱽᱫᱤᱠ ᱨᱮ ᱚᱱᱟ ᱟᱰᱮ ᱯᱟᱥᱮ ᱨᱮ ᱢᱮᱱᱟᱜ ᱟᱠᱟᱫᱟ, ᱴᱷᱤᱠ ᱜᱮᱭᱟ᱾ ᱟᱨ ᱱᱚᱣᱟ ᱫᱷᱩᱨᱱᱤ ᱵᱩᱨᱩ ᱫᱚ ᱟᱸᱡᱚᱢ ᱜᱤᱧ ᱟᱸᱡᱚᱢ ᱠᱟᱫᱟ, ᱴᱷᱤᱠ ᱜᱮᱭᱟ, ᱟᱫᱚ ᱩᱱᱟᱹᱜ ᱢᱚᱡᱽ ᱫᱚ ᱵᱟᱹᱧ ᱧᱮᱞ ᱟᱠᱟᱫ ᱛᱟᱦᱮᱱᱟ, ᱢᱮᱱᱠᱷᱟᱱ ᱱᱚᱣᱟ ᱫᱚ ᱢᱮᱱ ᱨᱳᱰ ᱠᱷᱚᱱ ᱛᱷᱚᱲᱟ ᱟᱲᱮ ᱧᱚᱜ ᱨᱮ ᱯᱟᱲᱟᱜ ᱠᱟᱱᱟ᱾ ᱟᱨ ᱧᱮᱞ ᱛᱟᱵᱚᱱ ᱯᱮ, ᱚᱱᱟ ᱤᱭᱟᱹᱛᱮᱧ ᱦᱩᱫᱤᱥ ᱠᱮᱫᱟ ᱱᱚᱣᱟ ᱫᱚ ᱢᱮᱞᱟ ᱦᱚᱸ ᱢᱮᱞᱟ ᱠᱟᱱᱟ ᱟᱨ ᱢᱩᱥᱞᱟᱹᱣᱟᱜ ᱟᱨ ᱯᱚᱨᱚᱵᱽ ᱠᱟᱱ ᱛᱟᱠᱚᱣᱟ᱾ ᱟᱫᱚᱧ ᱦᱩᱫᱤᱥ ᱠᱮᱫᱟ ᱛᱮᱦᱮᱧ ᱞᱮᱠᱟᱱ ᱫᱤᱱ ᱨᱮ ᱟᱯᱮ ᱠᱚᱧ ᱩᱫᱩᱜ ᱥᱚᱫᱚᱨ ᱟᱯᱮᱭᱟ ᱛᱮᱦᱮᱧᱟᱜ ᱵᱞᱚᱜᱥ ᱵᱷᱤᱰᱤᱭᱳ ᱦᱚᱛᱮᱛᱮ, ᱴᱷᱤᱠ ᱜᱮᱭᱟ᱾ ᱟᱫᱚ ᱢᱤᱫ ᱡᱷᱟᱞᱟᱠ ᱫᱮᱞᱟ ᱵᱚᱱ ᱧᱮᱞ ᱠᱟᱜ ᱞᱮᱜᱮ ᱟᱯᱮ ᱠᱚ ᱥᱟᱶᱛᱮ᱾ ᱪᱟᱞᱟ, ᱪᱮᱛᱟᱱ ᱥᱮᱫ ᱵᱚᱱ ᱨᱟᱠᱟᱵ ᱞᱮᱱ ᱜᱮ᱾ ᱪᱤᱞᱤ? ᱱᱩᱠᱤᱱ ᱵᱟᱨᱭᱟ ᱫᱟᱫᱟ ᱛᱟᱹᱠᱤᱱ ᱢᱮᱱᱟᱜ ᱠᱤᱱᱟ, ᱱᱩᱭ ᱢᱤᱫᱴᱮᱡ ᱟᱹᱰᱤ ᱛᱟᱜᱽᱲᱟ ᱦᱮᱡᱮᱨ, ᱟᱨ ᱢᱤᱫᱴᱮᱡ ᱵᱚ ᱩᱱᱤ ᱞᱟᱦᱟᱣ ᱠᱟᱱ ᱛᱟᱞᱮᱭᱟ᱾ ᱟᱹᱰᱤ ᱠᱟᱡᱟᱠ ᱨᱟᱠᱟᱵᱚᱜ ᱦᱩᱭᱩᱜ ᱠᱟᱱᱟ ᱵᱚᱭᱦᱟ ᱠᱚ᱾ ᱟᱹᱰᱤ ᱪᱮᱛᱟᱱ ᱨᱮ ᱦᱮᱱᱟᱜ ᱠᱟᱫᱟ ᱱᱚᱣᱟ ᱢᱚᱱᱫᱤᱨ, ᱟᱹᱰᱤ ᱫᱟᱲᱟᱝ ᱜᱮᱭᱟ᱾ ᱱᱚᱛᱮ ᱟᱹᱰᱤ ᱞᱟᱸᱜᱟ ᱪᱟᱵᱟᱭᱱᱟᱞᱮ᱾ ᱮᱠᱫᱚᱢ ᱨᱟᱠᱟᱵ ᱨᱟᱠᱟᱵ ᱛᱮ ᱞᱟᱸᱜᱟ ᱪᱟᱵᱟᱭᱱᱟ᱾ ᱦᱳ, ᱫᱷᱩᱨᱱᱤ ᱵᱩᱨᱩ ᱛᱮ, ᱵᱟᱯ ᱨᱮ, ᱵᱟᱯ ᱨᱮ᱾ ᱮᱠᱫᱚᱢ ᱡᱤᱵᱚᱱ ᱨᱮ ᱱᱚᱜᱼᱚᱭ ᱱᱩᱭ ᱦᱟᱨᱟᱭᱮᱱᱟ ᱟᱨ ᱱᱚᱜᱼᱚᱭ ᱯᱟᱹᱦᱤᱞ ᱫᱚᱢᱤᱧ ᱨᱟᱠᱟᱵ ᱠᱟᱱᱟ ᱱᱚᱣᱟ ᱵᱩᱨᱩ ᱨᱮ, ᱴᱷᱤᱠ ᱜᱮᱭᱟ, ᱫᱷᱩᱨᱱᱤ ᱵᱩᱨᱩ ᱨᱮ᱾ ᱵᱟᱹᱧ ᱫᱮᱡ ᱵᱟᱲᱟᱣ ᱠᱟᱱᱟ, ᱟᱫᱚ ᱚᱱᱟ ᱯᱟᱹᱦᱤᱞ ᱫᱚᱢ ᱫᱮᱡ ᱦᱩᱭᱩᱜ ᱠᱟᱱᱟ, ᱴᱷᱤᱠ ᱜᱮᱭᱟ᱾ ᱟᱨ ᱟᱯᱮ ᱦᱚᱸ ᱫᱮᱞᱟ ᱫᱮᱡᱚᱜ ᱯᱮ ᱥᱟᱶᱛᱮ᱾ ᱟᱹᱰᱤ ᱢᱚᱡᱽ᱾ ᱫᱮᱞᱟ, ᱵᱩᱨᱩ ᱠᱷᱚᱱ ᱢᱤᱫ ᱡᱷᱟᱞᱟᱠ ᱨᱮ ᱞᱟᱛᱟᱨ ᱨᱮ ᱧᱮᱞ ᱦᱚᱪᱚᱭᱮᱫ ᱯᱮᱭᱟ, ᱫᱮᱞᱟ ᱵᱚᱱ᱾ ᱟᱨᱮ ᱵᱟᱯ ᱨᱮ, ᱧᱮᱞ ᱠᱚ ᱛᱟᱵᱚᱱ ᱯᱮ ᱵᱚᱭᱦᱟ ᱠᱚ, ᱟᱨᱮ ᱵᱟᱯ ᱨᱮ᱾ ᱦᱮᱸ, ᱧᱮᱞ ᱠᱚ ᱛᱟᱵᱚᱱ ᱯᱮ, ᱚᱱᱠᱟ ᱢᱮᱱᱟᱜᱼᱟ ᱢᱤᱫ ᱵᱮᱲᱦᱟᱭ ᱱᱟᱡᱟᱨᱟ᱾ ᱦᱮᱸ, ᱫᱮᱞᱟ ᱵᱚᱱ ᱵᱚᱭᱦᱟ ᱠᱚ, ᱟᱨᱦᱚᱸ ᱪᱮᱛᱟᱱ ᱥᱮᱫ ᱵᱚᱱ ᱨᱟᱠᱟᱵ ᱠᱟᱱᱟ᱾ ᱫᱮᱡ ᱫᱮᱡ ᱛᱮᱞᱮ ᱞᱟᱸᱜᱟ ᱪᱟᱵᱟᱣ ᱠᱟᱱᱟ, ᱟᱹᱰᱤ ᱢᱩᱥᱠᱤᱞ ᱮᱢ ᱟᱹᱭᱠᱟᱹᱣ ᱠᱮᱭᱟ ᱵᱚᱭᱦᱟ ᱠᱚ᱾ ᱦᱟ ᱦᱟ᱾ ᱪᱩᱴᱨᱩ ᱢᱩᱴᱨᱩ ᱜᱤᱫᱽᱨᱟᱹ ᱦᱚᱸ ᱟᱹᱰᱤ ᱠᱟᱡᱟᱠ ᱠᱚ ᱫᱮᱡ ᱫᱟᱲᱮᱭᱟᱜ ᱠᱟᱱᱟ, ᱤᱧ ᱜᱤᱧ ᱞᱟᱸᱜᱟ ᱪᱟᱵᱟᱭᱮᱱ ᱦᱳ᱾ ᱟᱨ ᱯᱷᱟᱭᱱᱟᱞᱤ ᱜᱟᱛᱮ, ᱱᱚᱜᱼᱚᱭ ᱪᱮᱫ ᱠᱚ ᱢᱮᱱᱟ, ᱫᱷᱩᱨᱱᱤ ᱵᱩᱨᱩ ᱪᱮᱛᱟᱱ ᱨᱮᱞᱮ ᱫᱮᱡ ᱮᱱᱟ ᱟᱨ ᱱᱚᱜᱼᱚᱭ ᱢᱚᱥᱡᱤᱫ ᱚᱠᱟ ᱫᱚ ᱵᱮᱱᱟᱣ ᱠᱟᱱᱟ ᱱᱚᱣᱟ ᱪᱮᱛᱟᱱ ᱵᱩᱨᱩ ᱨᱮᱜᱮ, ᱴᱷᱤᱠ ᱜᱮᱭᱟ, ᱢᱮᱱᱠᱷᱟᱱ ᱪᱮᱛᱟᱱ ᱩᱛᱟᱹᱨ ᱨᱮᱜᱮ ᱞᱮ ᱦᱮᱡ ᱮᱱᱟ᱾ ᱟᱨ ᱪᱮᱫ ᱠᱚ ᱢᱮᱱᱟ, ᱡᱚᱛᱚ ᱦᱚᱲ ᱠᱚ ᱫᱟᱬᱟ ᱵᱟᱲᱟᱭ ᱠᱟᱱᱟ, ᱚᱠᱚᱭ ᱠᱚ ᱛᱤᱸᱜᱩ ᱵᱟᱲᱟᱭ ᱠᱟᱱᱟ, ᱚᱠᱚᱭ ᱠᱚ ᱜᱚᱞᱯᱷᱚ ᱵᱟᱲᱟᱭᱮᱫᱟ ᱯᱷᱳᱱ ᱨᱮ, ᱚᱠᱚᱭ ᱠᱚᱫᱚ ᱠᱚ ᱪᱮᱫ ᱠᱚ ᱢᱮᱱᱟ, ᱪᱮᱫ ᱠᱚ ᱟᱯᱟᱱ ᱟᱹᱯᱤᱱ ᱠᱚ ᱪᱤᱠᱟᱹ ᱵᱟᱲᱟᱭᱟ, ᱥᱮᱞᱯᱷᱤ ᱵᱟᱲᱟᱜ ᱠᱟᱱᱟ ᱠᱚ, ᱵᱷᱤᱰᱤᱭᱳ ᱠᱚ ᱵᱮᱱᱟᱣ ᱵᱟᱲᱟᱭᱮᱫᱟ, ᱴᱷᱤᱠ ᱜᱮᱭᱟ᱾ ᱟᱫᱚ ᱤᱧ ᱦᱚᱸ ᱚᱱᱟ ᱠᱟᱹᱢᱤ ᱜᱤᱧ ᱠᱟᱹᱢᱤ ᱠᱟᱱᱟ᱾ ᱟᱫᱚ ᱪᱮᱫ ᱠᱚ ᱢᱮᱱᱟ, ᱡᱚᱛᱚ ᱦᱚᱲ ᱫᱚ ᱵᱟᱠᱚ ᱠᱟᱹᱢᱤ ᱠᱟᱱᱟ, ᱢᱮᱱᱠᱷᱟᱱ ᱢᱤᱫ ᱵᱟᱨ ᱦᱚᱲ ᱜᱮ᱾ ᱟᱨ ᱵᱩᱫᱽᱫᱷᱤ ᱞᱮ ᱧᱮᱞ ᱠᱚᱜᱮ ᱢᱤᱫ ᱡᱷᱟᱞᱟᱠ ᱱᱚᱣᱟ ᱪᱮᱛᱟᱱ ᱨᱮ, ᱴᱷᱤᱠ ᱜᱮᱭᱟ᱾ ᱦᱟᱱᱠᱩ ᱧᱮᱞ ᱫᱟᱢ ᱠᱚ ᱵᱚᱭᱦᱟ ᱠᱚ᱾ ᱪᱚᱥᱢᱟ ᱵᱟᱲᱟᱣ ᱠᱟᱱᱟ, ᱟᱹᱰᱤ ᱢᱩᱥᱠᱤᱞ ᱮᱢ ᱟᱹᱭᱠᱟᱹᱣ ᱠᱮᱫᱟ᱾ ᱦᱤᱨᱳ ᱵᱟᱲᱟᱭ ᱫᱟᱠᱚ᱾ ᱟᱨ ᱱᱩᱠᱤᱱ ᱵᱟᱨᱭᱟ ᱠᱤᱱ ᱫᱩᱲᱩᱵ ᱠᱟᱱᱟ, ᱟᱹᱰᱤ ᱢᱚᱡᱽ᱾ ᱟᱨ ᱱᱩᱠᱩ ᱧᱮᱞ ᱛᱟᱵᱚᱱ ᱯᱮ, ᱱᱚᱜᱼᱚᱭ᱾ ᱟᱹᱰᱤ ᱵᱷᱤᱲ ᱜᱮ ᱛᱟᱦᱮᱸ ᱠᱟᱱᱟ ᱵᱚᱭᱦᱟ ᱠᱚ, ᱟᱨ ᱥᱟᱱᱟᱢ ᱠᱚ ᱯᱷᱮᱰ ᱪᱟᱵᱟᱭᱮᱱᱟ᱾ ᱟᱨᱦᱚᱸ ᱠᱚ ᱫᱮᱡᱚᱜ ᱛᱮᱜᱮ ᱦᱮᱱᱟᱜ ᱠᱚᱣᱟ ᱟᱫᱚᱢ ᱠᱚᱫᱚ, ᱟᱫᱚᱢ ᱠᱚᱫᱚ ᱮᱱᱟᱱ ᱠᱚᱨᱮ ᱠᱚ ᱥᱮᱛᱟᱜ ᱠᱚᱨᱮ ᱠᱚ ᱦᱮᱡ ᱵᱟᱲᱟᱣ ᱠᱟᱱᱟ, ᱟᱨ ᱛᱤᱠᱤᱱ ᱠᱚᱨᱮ ᱠᱚ ᱦᱮᱡ ᱵᱟᱲᱟᱣ ᱠᱟᱱᱟ, ᱩᱱᱠᱩ ᱫᱚᱠᱚ ᱨᱩᱣᱟᱹᱲ ᱪᱟᱞᱟᱜ ᱠᱟᱱᱟ, ᱴᱷᱤᱠ ᱜᱮᱭᱟ᱾ ᱟᱨ ᱚᱠᱚᱭ ᱱᱤᱛᱚᱜ ᱠᱚ ᱦᱮᱡ ᱠᱟᱱᱟ, ᱩᱱᱠᱩ ᱫᱚᱠᱚ ᱢᱚᱥᱛᱤ ᱵᱟᱲᱟᱭ ᱫᱟᱠᱚ ᱯᱩᱨᱟᱹ᱾ ᱟᱨ ᱱᱚᱸᱰᱮ ᱚᱠᱟ ᱟᱠᱚᱣᱟᱜ ᱢᱚᱛᱞᱚᱵ ᱛᱮᱠᱚ ᱦᱮᱡ ᱠᱟᱱᱟ, ᱚᱱᱟ ᱢᱚᱛᱞᱚᱵ ᱞᱟᱹᱜᱤᱫ ᱜᱮ ᱱᱩᱠᱩ ᱡᱚᱛᱚ ᱢᱮᱱᱟᱜ ᱠᱚᱣᱟ, ᱴᱷᱤᱠ ᱜᱮᱭᱟ᱾ ᱚᱠᱚᱭ ᱫᱚᱠᱚ ᱯᱩᱡᱟᱹ ᱫᱟᱠᱚ, ᱯᱟᱴ ᱫᱟᱠᱚ, ᱴᱷᱤᱠ ᱜᱮᱭᱟ᱾ ᱱᱚᱸᱰᱮ ᱠᱚ ᱛᱟᱵᱚᱱ ᱯᱮ᱾ ᱟᱨᱮ ᱵᱟᱯ ᱨᱮ, ᱱᱚᱣᱟ ᱥᱟᱶᱛᱮ ᱵᱟᱹᱧ ᱧᱮᱞ ᱠᱟᱜ ᱵᱚᱭᱦᱟ ᱠᱚ᱾ ᱟᱨᱮ ᱵᱟᱯ ᱨᱮ, ᱱᱚᱣᱟ ᱫᱚ ᱪᱮᱫ ᱠᱟᱱᱟ ᱦᱳ? ᱟᱨᱮ ᱥᱤᱲᱦᱤ ᱠᱟᱱᱟ ᱦᱳ᱾ ᱟᱨᱮ ᱵᱟᱯ ᱨᱮ, ᱱᱚᱜᱼᱚᱭ᱾ ᱟᱪᱪᱷᱟ, ᱱᱚᱜᱼᱚ ᱱᱚᱝᱠᱟ ᱢᱮᱱᱟᱜᱼᱟ ᱦᱳ, ᱱᱚᱝᱠᱟ ᱫᱚ᱾ ᱜᱷᱩᱨᱱᱤ ᱵᱩᱨᱩ ᱠᱟᱱᱟ ᱵᱚᱭᱦᱟ ᱠᱚ, ᱜᱚᱴᱟ ᱫᱚ ᱜᱷᱩᱨᱱᱤ ᱵᱩᱨᱩ ᱠᱟᱱᱟ, ᱴᱷᱤᱠ ᱜᱮᱭᱟ? ᱜᱚᱴᱟ ᱢᱤᱫ ᱵᱮᱲᱟ ᱛᱮ᱾ ᱱᱚᱜᱼᱚ ᱱᱚᱝᱠᱟ ᱛᱮᱠᱚ ᱦᱤᱡᱩᱜ ᱠᱟᱱᱟ ᱵᱚᱭᱦᱟ ᱠᱚ, ᱱᱚᱣᱟ ᱠᱚ ᱨᱟᱠᱟᱵ ᱠᱟᱱᱟ, ᱴᱷᱤᱠ ᱜᱮᱭᱟ? ᱟᱹᱰᱤ ᱞᱟᱛᱟᱨ ᱠᱷᱚᱡ ᱠᱚ ᱨᱟᱠᱟᱵ ᱦᱤᱡᱩᱜ ᱠᱟᱱᱟ ᱩᱱᱠᱩ, ᱧᱮᱞ ᱠᱚ ᱛᱟᱵᱚᱱ ᱯᱮ᱾ ᱟᱹᱰᱤ ᱞᱟᱛᱟᱨ ᱠᱷᱚᱡ ᱠᱚ ᱨᱟᱠᱟᱵ ᱦᱤᱡᱩᱜ ᱠᱟᱱᱟ, ᱢᱟ ᱧᱮᱞ ᱠᱚ ᱛᱟᱵᱚᱱ ᱯᱮ, ᱣᱟ ᱨᱮ ᱵᱟᱯ ᱨᱮ᱾ ᱚᱱᱠᱟ, ᱴᱷᱤᱠ ᱜᱮᱭᱟ? ᱠᱷᱟᱨ ᱜᱟᱛᱮ ᱠᱚ, ᱪᱮᱫ ᱠᱚ ᱢᱮᱱᱟ, ᱨᱳᱢᱤᱭᱳ ᱫᱟᱫᱟ ᱦᱤᱡᱩᱜ ᱵᱟᱭ ᱢᱮᱱᱮᱫ ᱛᱟᱦᱮᱱᱟ, ᱴᱷᱤᱠ ᱜᱮᱭᱟ, ᱢᱮᱱᱠᱷᱟᱱ ᱢᱚᱱᱮ ᱵᱟᱭ ᱥᱟᱢᱵᱲᱟᱣ ᱫᱟᱲᱮᱭᱟᱫᱟ ᱟᱨ ᱦᱮᱡ ᱛᱮᱜᱮ ᱦᱩᱭᱮᱱ ᱛᱟᱭᱟ᱾ ᱟᱥᱚᱜ ᱜᱤᱭᱟᱹᱧ ᱠᱤ ᱟᱹᱰᱤ ᱢᱚᱡᱽ ᱢᱮᱱᱟᱜ ᱯᱮᱭᱟ᱾ ᱛᱮᱦᱮᱧᱟᱜ ᱮᱲᱮ ᱫᱚ ᱤᱱᱟᱹᱜ ᱜᱮ ᱨᱚᱲᱟᱹᱧ᱾ ᱟᱪᱪᱷᱟ, ᱤᱱᱟᱹᱜ ᱜᱮ? ᱢᱚᱡᱽ ᱜᱮ ᱢᱮᱱᱟᱜ ᱠᱚᱣᱟ ᱦᱳ᱾ ᱢᱚᱡᱽ ᱜᱮ ᱢᱮᱱᱟᱜ ᱯᱮᱭᱟ? ᱛᱟᱦᱞᱮ ᱢᱚᱡᱽ ᱜᱮ ᱛᱟᱦᱮᱱ ᱯᱮ ᱟᱨ ᱟᱞᱚ ᱯᱮ ᱞᱟᱸᱫᱟ ᱵᱟᱲᱟᱭᱟ ᱩᱱᱤᱭᱟᱜ ᱞᱟᱸᱫᱟ ᱛᱮ, ᱩᱱᱤᱭᱟᱜ ᱨᱚᱲ ᱛᱮ᱾ ᱯᱩᱨᱟᱹᱭ ᱞᱟᱸᱜᱟᱣ ᱠᱟᱱᱟ ᱵᱚᱭᱦᱟ ᱠᱚ, ᱵᱩᱨᱩ ᱨᱮ ᱫᱮᱡ ᱫᱮᱡ ᱛᱮ ᱯᱩᱨᱟᱹᱭ ᱞᱟᱸᱜᱟ ᱪᱟᱵᱟᱣ ᱠᱟᱱᱟ, ᱴᱷᱤᱠ ᱜᱮᱭᱟ᱾ ᱟᱫᱚ ᱥᱟᱦᱮᱫ ᱦᱚᱸ ᱵᱟᱭ ᱦᱟᱛᱟᱣ ᱠᱟᱫᱟ ᱟᱨ ᱨᱚᱲ ᱫᱚ ᱚᱱᱟᱛᱮ ᱢᱚᱡᱽ ᱛᱮ ᱵᱟᱭ ᱨᱚᱲ ᱫᱟᱲᱮᱭᱟᱜ ᱠᱟᱱᱟ᱾ ᱥᱟᱦᱮᱫ ᱦᱟᱛᱟᱣ ᱫᱟᱹᱧ ᱟᱸᱡᱚᱢ ᱢᱮ᱾ ᱴᱷᱤᱠ ᱜᱮᱭᱟ᱾ ᱟᱵᱚ ᱱᱚᱛᱮ ᱢᱮᱞᱟ ᱥᱮᱫ ᱵᱚᱱ ᱜᱷᱩᱢ ᱵᱟᱲᱟ ᱞᱮᱱ ᱜᱮ ᱢᱤᱫ ᱜᱷᱟᱹᱲᱤ᱾ ᱠᱟᱡᱟᱠ ᱠᱚ ᱠᱚᱭᱚᱜ ᱠᱚ ᱠᱟᱱ ᱛᱟᱞᱮᱭᱟ᱾ ᱟᱹᱰᱤ ᱟᱹᱱᱟᱹᱲᱤ ᱜᱮ ᱟᱹᱭᱠᱟᱹᱣ ᱫᱟ᱾ ᱟᱨ ᱱᱩᱭ ᱵᱟᱹᱵᱩ ᱦᱚᱸ ᱠᱟᱡᱟᱠ ᱦᱩᱫᱤᱥᱚᱜ ᱠᱟᱱᱟ᱾ ᱦᱩᱭᱩᱜ ᱠᱟᱱᱟ᱾ ᱱᱩᱭ ᱫᱚ ᱠᱩᱲᱤ ᱠᱚ ᱯᱷᱳᱴᱳ ᱵᱟᱲᱟᱭᱮᱫ ᱠᱚᱣᱟ, ᱵᱚᱫᱢᱟᱥ ᱜᱮ᱾ ᱳᱭ, ᱚᱱᱠᱟ ᱡᱩᱢ ᱠᱟᱛᱮ ᱭᱟ᱾ ᱱᱩᱭ ᱫᱚ ᱵᱚᱭᱦᱟ ᱠᱚ ᱠᱩᱲᱤ ᱠᱚ ᱯᱷᱳᱴᱳ ᱵᱟᱲᱟᱭᱮᱫ ᱠᱚ ᱛᱟᱞᱮ, ᱟᱹᱰᱤ ᱵᱚᱫᱢᱟᱥ ᱪᱮᱧ ᱟᱹᱭᱠᱟᱹᱣ ᱠᱟᱱ, ᱢᱟ ᱧᱮᱞ ᱯᱮ᱾ ᱠᱩᱲᱤ ᱠᱚ ᱯᱷᱳᱴᱳ ᱵᱟᱲᱟᱭᱮᱫ ᱠᱚᱣᱟ, ᱢᱟ ᱧᱮᱞ ᱯᱮ, ᱢᱟ ᱧᱮᱞ ᱯᱮ, ᱢᱟ ᱧᱮᱞ ᱯᱮ᱾ ᱟᱨ ᱠᱩᱲᱤ ᱠᱚ ᱦᱤᱡᱩᱜ ᱠᱟᱱᱟ᱾ ᱴᱷᱤᱠ ᱜᱮᱭᱟ᱾ ᱟᱨ ᱱᱩᱭ ᱫᱚᱭ ᱢᱮᱱᱫᱟ, ᱚᱠᱟ ᱥᱮᱫ ᱠᱩᱲᱤ ᱢᱮᱱᱟᱜ ᱠᱚᱣᱟ, ᱚᱱᱛᱮ ᱜᱮᱵᱚᱱ ᱪᱟᱞᱟᱜᱼᱟ᱾ अरे यार, हीरो, हीरो लग रहे हो। आहा, चलिए, ᱱᱩᱠᱤᱱ ᱫᱟᱫᱟ ᱦᱚᱸ ᱢᱮᱱᱟᱜ ᱠᱤᱱᱟ᱾ ᱱᱩᱭ ᱫᱚ ᱵᱟᱹᱵᱩ ᱠᱚᱲᱟ ᱠᱟᱱ ᱛᱟᱞᱮᱭᱟ, ᱟᱞᱮ ᱟᱹᱛᱩ ᱨᱮᱱ, ᱟᱨ ᱱᱩᱭ ᱦᱚᱸ ᱫᱟᱫᱟ ᱦᱚᱸ᱾ ᱪᱚᱞᱚ, ᱦᱟᱱᱛᱮ ᱚᱠᱟ ᱥᱮᱫ ᱢᱮᱞᱟ ᱞᱟᱜᱟᱣ ᱠᱟᱱᱟ, ᱚᱱᱛᱮ ᱵᱚᱱ ᱪᱟᱞᱟᱜ ᱛᱟᱞᱮ ᱵᱚᱱ᱾ ᱯᱷᱮᱰᱚᱜ ᱠᱟᱱᱟ ᱠᱚ ᱱᱩᱠᱩ ᱦᱚᱸ ᱵᱚᱭᱦᱟ ᱠᱚ᱾ ᱴᱷᱤᱠ ᱜᱮ᱾ ᱯᱷᱟᱭᱱᱟᱞᱤ ᱜᱟᱛᱮ ᱠᱚ, ᱚᱱᱮ ᱤᱭᱟᱹ ᱢᱚᱥᱡᱤᱫ ᱠᱷᱚᱱ ᱞᱮ ᱯᱷᱮᱰ ᱮᱱᱟ, ᱵᱩᱨᱩ ᱠᱷᱚᱱ ᱞᱮ ᱯᱷᱮᱰ ᱮᱱᱟ, ᱴᱷᱤᱠ ᱜᱮᱭᱟ᱾ ᱟᱨ ᱚᱱᱛᱮ ᱢᱮᱞᱟ ᱞᱟᱜᱟᱣ ᱠᱟᱱᱟ, ᱚᱱᱛᱮ ᱨᱳᱰ ᱥᱮᱫ ᱫᱮᱞᱟ ᱵᱚᱱ ᱪᱟᱞᱟᱣ ᱞᱮᱱᱜᱮ, ᱧᱮᱞ ᱠᱚᱣᱟ ᱵᱚᱱ, ᱴᱷᱤᱠ ᱜᱮᱭᱟ, ᱫᱮᱞᱟ ᱵᱚᱱ᱾ ᱫᱷᱩᱨᱱᱤ ᱢᱮᱞᱟ ᱨᱮᱭᱟᱜ ᱢᱤᱫ ᱡᱷᱚᱞᱚᱠ ᱫᱮᱞᱟ ᱵᱚᱱ ᱧᱮᱞ ᱞᱮᱜᱮ ᱵᱷᱤᱲ᱾ ᱜᱟᱛᱮ ᱠᱚ, ᱚᱠᱟ ᱥᱮᱫ ᱟᱫ ᱜᱤᱰᱤ ᱠᱟᱜ ᱠᱚᱣᱟ ᱵᱚᱭᱦᱟ ᱠᱚ, ᱟᱫ ᱠᱤᱫᱤᱧ ᱠᱚ, ᱚᱠᱟ ᱥᱮᱫ ᱟᱫ ᱠᱮᱫ ᱠᱚᱣᱟ, ᱟᱹᱰᱤ ᱢᱩᱥᱠᱤᱞ ᱟᱫ ᱠᱤᱫᱤᱧ ᱠᱚ, ᱚᱠᱟ ᱥᱮᱫ ᱥᱮᱸᱫᱽᱨᱟ ᱠᱚᱣᱟ, ᱟᱹᱰᱤ ᱢᱩᱥᱠᱤᱞ᱾ ᱪᱮᱫ ᱠᱚᱪᱚ ᱧᱩᱫᱩᱜ ᱵᱟᱲᱟ ᱟᱯᱮ ᱠᱟᱱᱟ ᱟᱯᱮ ᱢᱟ᱾ ᱟᱫ ᱠᱮᱫ ᱠᱚᱣᱟᱧ ᱵᱚᱭᱦᱟ ᱠᱚ, ᱫᱮᱞᱟ ᱵᱚᱱ ᱥᱮᱸᱫᱽᱨᱟ ᱞᱮᱠᱚ ᱠᱚ, ᱚᱠᱟ ᱥᱮᱫ ᱢᱮᱱᱟᱜ ᱠᱚᱣᱟ ᱜᱟᱛᱮ ᱠᱚᱲᱟ, ᱴᱷᱤᱠ ᱜᱮᱭᱟ? ᱟᱫ ᱮᱱᱟᱹᱧ ᱵᱚᱭᱦᱟ ᱠᱚ, ᱟᱨ ᱵᱟᱠᱷᱟᱡ ᱟᱫ ᱞᱮᱠᱚ ᱠᱷᱟᱡ ᱵᱟᱹᱧ ᱧᱟᱢ ᱠᱚᱣᱟ᱾ ᱟᱨ ᱵᱷᱤᱲ, ᱟᱹᱰᱤ ᱵᱷᱤᱲ ᱨᱮ᱾ ᱟᱨ ᱜᱟᱛᱮ ᱠᱚ, ᱚᱱᱟ ᱡᱟᱹᱱᱩᱢ ᱧᱮᱞ ᱯᱮ, ᱵᱟᱯ ᱨᱮ ᱵᱟᱯ ᱨᱮ, ᱟᱹᱰᱤ ᱢᱚᱴᱟ ᱡᱟᱹᱱᱩᱢ ᱦᱳ᱾ ᱛᱤᱱᱟᱹᱜ ᱠᱟᱛᱮ ᱦᱳ? कितना करे? कितना करे? 80 ᱴᱟᱠᱟ ᱠᱤᱞᱳ ᱵᱚᱭᱦᱟ ᱠᱚ, ᱱᱚᱜᱼᱚᱭ ᱟᱝᱜᱩᱨ, ᱥᱮᱵ, ᱟᱱᱟᱨᱚᱥ, ᱪᱮᱫ ᱠᱚ ᱱᱚᱜᱼᱚᱭ ᱵᱚᱭᱦᱟ ᱠᱚ, ᱥᱟᱱᱛᱨᱟ ᱠᱚ᱾ ᱡᱟᱹᱱᱩᱢ ᱠᱟᱱᱟ ᱵᱚᱭᱦᱟ ᱠᱚ, ᱡᱟᱹᱱᱩᱢ᱾ ᱳᱭ ᱦᱳ, ᱪᱟᱣᱢᱤᱱ ᱦᱳ, ᱟᱨᱮ ᱵᱟᱯ ᱨᱮ, ᱪᱟᱣᱢᱤᱱ, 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 ᱟᱦᱟ᱾ ᱜᱷᱩᱜᱽᱱᱤ ᱦᱳ, ᱛᱤᱱᱟᱹᱜ ᱠᱟᱛᱮ ᱦᱳ? ᱪᱚᱴᱯᱩᱴᱤ ᱦᱳ, ᱟᱨᱮ ᱵᱟᱯ ᱨᱮ, ᱪᱚᱴᱯᱩᱴᱤ ᱱᱚᱰᱮ ᱠᱚ ᱟᱹᱜᱩ ᱠᱟᱜᱼᱟ, ᱟᱹᱰᱤ ᱢᱩᱥᱠᱤᱞ ᱮᱢ ᱟᱹᱭᱠᱟᱹᱣ ᱠᱮᱭᱟ᱾ ᱟᱨ ᱜᱟᱛᱮ ᱠᱚ, ᱱᱚᱣᱟ ᱢᱮᱞᱟ ᱨᱮᱫᱚ ᱱᱚᱜᱼᱚᱭ ᱪᱟᱹᱣᱠᱤ ᱠᱚᱦᱚᱸ ᱠᱚ ᱟᱹᱜᱩ ᱠᱟᱜᱼᱟ, ᱯᱟᱞᱟᱝ ᱠᱚᱦᱚᱸ ᱠᱚ ᱟᱹᱜᱩ ᱠᱟᱜᱼᱟ, ᱴᱷᱤᱠ ᱜᱮᱭᱟ, ᱟᱞᱢᱟᱨᱤ ᱠᱚ ᱟᱹᱜᱩ ᱠᱟᱜᱼᱟ, ᱧᱮᱞ ᱛᱟᱵᱚᱱ ᱯᱮ, ᱴᱷᱤᱠ ᱜᱮᱭᱟ, ᱫᱮᱞᱟ ᱢᱚᱡᱽ ᱛᱮᱧ ᱩᱫᱩᱜ ᱟᱯᱮ ᱠᱟᱱᱟ, ᱫᱮᱞᱟ᱾ ᱧᱮᱞ ᱛᱟᱵᱚᱱ ᱯᱮ, ᱟᱨᱮ ᱵᱟᱯ ᱨᱮ, ᱪᱟᱹᱣᱠᱤ ᱠᱚ, ᱟᱞᱢᱟᱨᱤ ᱠᱚ, ᱦᱮᱡ ᱡᱚᱜ ᱦᱮᱡ, ᱴᱷᱤᱠ ᱜᱮᱭᱟ, ᱱᱚᱣᱟ ᱫᱩᱨᱱᱤᱯᱩᱨ, ᱱᱚᱣᱟ ᱴᱮᱵᱚᱞ ᱠᱚ, ᱟᱨᱮ ᱵᱟᱯ ᱨᱮ, ᱱᱚᱜᱼᱚᱭ ᱟᱹᱰᱤ ᱢᱚᱡᱽ ᱢᱚᱡᱽ ᱯᱟᱞᱟᱝ ᱦᱳ, ᱟᱨᱮ ᱵᱟᱯ ᱨᱮ, ᱱᱚᱜᱼᱚᱭ ᱧᱮᱞ ᱛᱟᱵᱚᱱ ᱯᱮ, ᱱᱚᱜᱼᱚᱭ, ᱟᱨᱮ ᱵᱟᱯ ᱨᱮ, ᱱᱚᱜᱼᱚᱭ ᱦᱳ, ᱟᱹᱰᱤ ᱢᱚᱡᱽ ᱢᱚᱡᱽ᱾ ᱱᱩᱱᱟᱹᱜ ᱵᱷᱤᱲ ᱢᱮᱱᱟᱜᱼᱟ, ᱱᱩᱱᱟᱹᱜ ᱵᱷᱤᱲ ᱢᱮᱱᱟᱜᱼᱟ, ᱪᱮᱫ ᱠᱚ ᱢᱮᱛᱟᱜᱼᱟ, ᱛᱟᱲᱟᱢ ᱨᱮ ᱟᱹᱰᱤ ᱢᱩᱥᱠᱤᱞ ᱦᱩᱭᱩᱜ ᱠᱟᱱᱟ, ᱚᱱᱟᱛᱮ ᱱᱩᱠᱩ ᱟᱹᱰᱤ ᱠᱚᱥᱴᱚ ᱠᱟᱛᱮ ᱠᱚ ᱦᱤᱡᱩᱜ ᱠᱟᱱᱟ, ᱵᱟᱯ ᱨᱮ᱾ ᱢᱟ ᱟᱹᱰᱤ ᱠᱚᱥᱴᱚ ᱠᱟᱛᱮ, ᱮᱭ᱾ ᱟᱨ ᱱᱚᱣᱟ ᱫᱚ ᱪᱮᱫ ᱞᱟᱹᱰᱩ ᱦᱳ? ᱟᱹᱰᱤ ᱢᱩᱥᱠᱤᱞ ᱮᱢ ᱟᱹᱭᱠᱟᱹᱣ, ᱱᱚᱣᱟ ᱯᱟᱹᱦᱤᱞ ᱞᱟᱹᱰᱩ ᱧᱮᱞᱮᱫ ᱠᱟᱱ, ᱪᱮᱫ ᱠᱟᱱᱟ? ᱪᱮᱫ ᱞᱮᱠᱟᱱ ᱞᱟᱹᱰᱩ? ᱛᱤᱱᱟᱹᱜ ᱠᱟᱛᱮ ᱪᱚᱝ? ᱵᱟᱨᱯᱷᱤ ᱞᱟᱹᱰᱩ ᱠᱟᱱᱟ ᱵᱚᱭᱦᱟ ᱠᱚ, ᱵᱟᱨᱯᱷᱤ ᱞᱟᱹᱰᱩ, ᱴᱷᱤᱠ ᱜᱮᱭᱟ᱾ ᱠᱩᱞᱤ ᱠᱮᱫᱮᱭᱟ, ᱟᱫᱚ ᱞᱟᱹᱭᱫᱟ, ᱵᱚᱪᱷᱚᱨ ᱨᱮ ᱢᱤᱫ ᱫᱚᱢ ᱧᱟᱢᱚᱜ ᱠᱟᱱᱟ ᱵᱚᱭᱦᱟ ᱠᱚ, ᱵᱚᱪᱷᱚᱨ ᱨᱮ ᱢᱤᱫ ᱫᱚᱢ ᱠᱟᱱᱟ ᱱᱚᱣᱟ ᱞᱟᱹᱰᱩ ᱫᱚ, ᱴᱷᱤᱠ ᱜᱮᱭᱟ, ᱵᱟᱨᱯᱷᱤ ᱞᱟᱹᱰᱩ᱾ ᱜᱟᱛᱮ ᱠᱚ ᱟᱨ ᱵᱚᱭᱦᱟ ᱠᱚ, ᱟᱹᱰᱤ ᱢᱟᱨᱟᱝ ᱢᱮᱞᱟ ᱠᱟᱱ ᱜᱮᱭᱟ ᱵᱚᱭᱦᱟ ᱠᱚ, ᱴᱷᱤᱠ ᱜᱮᱭᱟ᱾ ᱪᱮᱫ ᱠᱚ ᱢᱮᱛᱟᱜ ᱠᱟᱱᱟ, ᱤᱧ ᱫᱚ ᱵᱩᱡᱽ ᱠᱟᱜ ᱢᱮ 2 ᱠᱤᱞᱳᱢᱤᱴᱟᱨ ᱯᱟᱥᱮᱡ ᱦᱮᱡ ᱮᱱᱟ, ᱚᱱᱟ ᱤᱭᱟᱹ ᱵᱩᱨᱩ ᱴᱷᱮᱡ ᱠᱷᱚᱱ ᱯᱷᱮᱰ ᱠᱟᱛᱮ, ᱚᱱᱟ ᱢᱚᱥᱡᱤᱫ ᱴᱷᱮᱡ ᱠᱷᱚᱱ, ᱴᱷᱤᱠ ᱜᱮᱭᱟ᱾ ᱜᱟᱛᱮ ᱠᱚ ᱟᱨ ᱵᱚᱭᱦᱟ ᱠᱚ, ᱚᱱᱟ ᱵᱩᱨᱩ ᱨᱮ ᱢᱚᱥᱡᱤᱫ ᱢᱮᱱᱟᱜ, ᱚᱱᱟ ᱪᱟᱞᱟᱜ ᱰᱟᱦᱟᱨ ᱫᱚ ᱱᱚᱜᱼᱚ ᱱᱚᱝᱠᱟ ᱞᱮᱠᱟ, ᱴᱷᱤᱠ ᱜᱮᱭᱟ? ᱫᱮᱞᱟ ᱵᱚᱱ ᱪᱟᱞᱟᱣ ᱞᱮᱱ ᱜᱮ᱾ ᱚᱱᱠᱟ ᱢᱮᱱᱟᱜᱼᱟ, ᱫᱮᱞᱟ ᱵᱚᱱ᱾ ᱵᱚᱭᱦᱟ ᱠᱚ, ᱱᱤᱛᱚᱜ ᱫᱚ ᱠᱷᱟᱹᱞᱤᱭᱮᱱᱟ, ᱴᱷᱤᱠ ᱜᱮᱭᱟ? ᱟᱫᱚ ᱟᱹᱭᱩᱵ ᱵᱮᱲᱟ ᱨᱮ ᱥᱚᱢᱚᱭ ᱠᱟᱱᱟ, ᱟᱫᱚ ᱱᱤᱛᱚᱜ ᱨᱩᱣᱟᱹᱲ ᱦᱩᱭᱩᱜ ᱠᱟᱱ ᱛᱮ, ᱟᱫᱚ ᱱᱚᱝᱠᱟ ᱛᱮᱜᱮ ᱯᱟᱨᱚᱢᱚᱜᱼᱟ᱾ ᱚᱱᱟᱛᱮ ᱟᱹᱰᱤ ᱩᱥᱟᱹᱨᱟ ᱩᱥᱟᱹᱨᱟᱧ ᱯᱟᱨᱚᱢᱚᱜ ᱠᱟᱱᱟ᱾ ᱞᱟᱸᱜᱟᱭᱮᱱᱟᱹᱧ ᱵᱚᱭᱦᱟ ᱠᱚ, ᱯᱩᱨᱟᱹᱧ ᱞᱟᱸᱜᱟ ᱪᱟᱵᱟᱭᱮᱱᱟ᱾ ᱫᱮᱞᱟ᱾ ᱯᱷᱟᱭᱱᱟᱞᱤ ᱜᱟᱛᱮ ᱠᱚ, ᱪᱮᱫ ᱠᱚ ᱢᱮᱱᱟ, ᱟᱹᱰᱤ ᱵᱷᱤᱲ ᱠᱷᱚᱱ ᱟᱹᱰᱤ ᱠᱚᱥᱴᱚ ᱛᱮ ᱩᱰᱩᱠ ᱦᱩᱭᱱᱟ, ᱟᱨ ᱛᱷᱚᱲᱟ ᱟᱹᱰᱤ ᱢᱚᱡᱽ ᱞᱳᱠᱮᱥᱚᱱ ᱨᱮ ᱵᱟᱹᱧ ᱟᱹᱜᱩ ᱟᱠᱟᱫ ᱯᱮᱭᱟ, ᱴᱷᱤᱠ ᱜᱮᱭᱟ? ᱱᱚᱣᱟ ᱵᱩᱨᱩ ᱟᱲᱮ ᱨᱮ, ᱴᱷᱤᱠ ᱜᱮᱭᱟ? ᱵᱩᱨᱩ ᱪᱮᱛᱟᱱ ᱨᱮ ᱱᱚᱜᱼᱚᱭ, ᱧᱮᱞ ᱯᱮ᱾ ᱟᱨ ᱱᱚᱜᱼᱚᱭ ᱞᱮ ᱦᱮᱡ ᱠᱟᱱᱟ ᱱᱚᱜᱼᱚᱱᱛᱮ᱾ ᱟᱹᱰᱤ ᱢᱚᱡᱽ ᱜᱮ, ᱟᱹᱰᱤ ᱱᱟᱡᱟᱨᱟ, ᱟᱹᱰᱤ ᱢᱚᱡᱽ, ᱟᱹᱰᱤ ᱢᱚᱡᱽ ᱱᱟᱡᱟᱨᱟ᱾ ᱧᱮᱞ ᱛᱟᱵᱚᱱ ᱯᱮ, ᱢᱤᱫ ᱡᱷᱟᱞᱟᱠ ᱫᱮᱞᱟ ᱵᱚᱱ ᱧᱮᱞ ᱠᱟᱜ ᱜᱮ᱾ ᱵᱤᱨ ᱜᱟᱡᱟᱲ ᱵᱚᱭᱦᱟ ᱠᱚ ᱱᱚᱜᱼᱚᱭ, ᱴᱷᱤᱠ ᱜᱮᱭᱟ? ᱧᱮᱞ ᱛᱟᱵᱚᱱ ᱯᱮ, ᱧᱮᱞ ᱛᱟᱵᱚᱱ ᱯᱮ, ᱧᱮᱞ ᱛᱟᱵᱚᱱ ᱯᱮ, ᱢᱟ ᱧᱮᱞ ᱛᱟᱵᱚᱱ ᱯᱮ᱾ ᱟᱨᱮ ᱵᱟᱯ ᱨᱮ, ᱟᱹᱰᱤ ᱜᱟᱡᱟᱲ ᱦᱳ᱾ ᱱᱚᱜᱼᱚᱭ ᱧᱮᱞ ᱛᱟᱵᱚᱱ ᱯᱮ, ᱱᱚᱜᱼᱚᱭ ᱧᱮᱞ ᱛᱟᱵᱚᱱ ᱯᱮ, ᱜᱚᱴᱟ ᱜᱮ ᱢᱮᱞᱟ ᱵᱚᱭᱦᱟ ᱠᱚ ᱢᱮᱱᱟᱜᱼᱟ᱾ ᱟᱨᱮ ᱵᱟᱯ ᱨᱮ, ᱦᱮ ᱦᱮ, ᱢᱟ ᱧᱮᱞ ᱛᱟᱵᱚᱱ ᱯᱮ, ᱟᱨᱮ ᱵᱟᱯ ᱨᱮ᱾ ᱦᱮᱸ, ᱱᱚᱣᱟ ᱫᱚ ᱵᱚᱭᱦᱟ ᱠᱚ ᱵᱚᱪᱷᱚᱨ ᱨᱮᱭᱟᱜ ᱢᱮᱞᱟ ᱠᱟᱱ ᱛᱟᱠᱚᱣᱟ, ᱚᱱᱟ ᱤᱭᱟᱹᱛᱮ ᱟᱹᱰᱤ ᱟᱸᱴ ᱜᱮ ᱜᱚᱴᱟ ᱡᱟᱭᱜᱟ ᱠᱷᱚᱱ ᱱᱚᱰᱮ ᱢᱩᱥᱚᱞᱢᱟᱱ ᱦᱚᱲ ᱱᱚᱰᱮ ᱯᱚᱨᱚᱵᱽ ᱢᱟᱱᱟᱣ ᱞᱟᱹᱜᱤᱫ ᱠᱚ ᱦᱤᱡᱩᱜ ᱠᱟᱱᱟ, ᱴᱷᱤᱠ ᱜᱮᱭᱟ? ᱟᱠᱚᱣᱟᱜ ᱯᱩᱡᱟᱹ ᱯᱟᱴ ᱚᱠᱟ ᱠᱟᱱ ᱛᱟᱠᱚᱣᱟ, ᱚᱱᱟ ᱢᱟᱱᱟᱣ ᱞᱟᱹᱜᱤᱫ ᱜᱮ, ᱴᱷᱤᱠ ᱜᱮᱭᱟ? ᱟᱨ ᱥᱟᱶ ᱥᱟᱶᱛᱮ ᱦᱤᱱᱫᱩ ᱦᱚᱸ ᱥᱮ ᱦᱤᱱᱫᱩ ᱨᱤᱞᱮᱴᱮᱰ ᱟᱭᱢᱟ ᱢᱮᱱᱟᱜ ᱠᱚᱣᱟ, ᱪᱮᱫ ᱠᱚᱪᱚ ᱦᱚᱲ ᱦᱚᱸ, ᱦᱚᱲ ᱡᱟᱹᱛ ᱦᱚᱸ, ᱴᱷᱤᱠ ᱜᱮᱭᱟ? ᱟᱭᱢᱟ ᱦᱚᱲ ᱠᱚ ᱦᱤᱡᱩᱜ ᱠᱟᱱ ᱜᱮᱭᱟ, ᱴᱷᱤᱠ ᱜᱮᱭᱟ, ᱱᱚᱣᱟ ᱢᱮᱞᱟ ᱨᱮ᱾ ᱟᱨ ᱟᱞᱮ ᱦᱚᱸ ᱫᱷᱩᱨᱱᱤ ᱵᱩᱨᱩ ᱵᱟᱞᱮ ᱧᱮᱞ ᱵᱟᱲᱟ ᱠᱟᱫᱟ ᱵᱚᱭᱦᱟ ᱠᱚ, ᱚᱱᱟ ᱛᱮᱞᱮ ᱦᱩᱫᱤᱥ ᱫᱟ ᱫᱮᱞᱟ ᱫᱷᱩᱨᱱᱤ ᱵᱩᱨᱩ ᱱᱚᱣᱟ ᱛᱟᱠ ᱨᱮᱵᱚᱱ ᱧᱮᱞ ᱠᱟᱜᱼᱟ, ᱢᱮᱞᱟ ᱦᱚᱸ ᱢᱮᱞᱟ ᱠᱟᱱᱟ, ᱚᱱᱟ ᱛᱮᱞᱮ ᱦᱮᱡ ᱞᱮᱱᱟ, ᱴᱷᱤᱠ ᱜᱮᱭᱟ? ᱟᱨ ᱯᱩᱨᱟᱹ ᱢᱚᱡᱽ ᱜᱮ ᱵᱩᱡᱷᱟᱹᱣ ᱮᱱᱟ, ᱯᱩᱨᱟᱹ ᱞᱮ ᱢᱟᱥᱛᱤ ᱵᱟᱲᱟ ᱠᱮᱫᱟ, ᱟᱨ ᱪᱮᱫ ᱠᱚ ᱢᱮᱛᱟᱜ ᱠᱟᱱᱟ, ᱯᱩᱨᱟᱹ ᱞᱮ ᱫᱟᱬᱟ ᱠᱮᱫᱟ᱾ ᱟᱹᱰᱤ ᱜᱷᱟᱹᱲᱤᱡ ᱵᱩᱡᱽ ᱠᱟᱜ ᱢᱮ, 1-1.5 ᱜᱷᱚᱱᱴᱟ ᱞᱟᱜᱟᱣ ᱟᱞᱮ, ᱮᱱᱦᱚᱸ ᱵᱟᱞᱮ ᱫᱟᱬᱟ ᱯᱩᱨᱟᱹᱣ ᱫᱟ, ᱜᱚᱴᱟ ᱦᱟᱱᱟ ᱠᱚᱨᱮ ᱜᱚᱴᱟ ᱜᱮ ᱪᱮᱫ ᱠᱚ ᱢᱮᱛᱟᱜ ᱠᱟᱱᱟ, ᱞᱟᱜᱟᱣ ᱠᱟᱱᱟ ᱢᱮᱞᱟ, ᱟᱫᱚ ᱵᱟᱞᱮ ᱧᱮᱞ ᱯᱩᱨᱟᱹᱣ ᱫᱟᱲᱮᱭᱟᱜ ᱠᱟᱱᱟ, ᱴᱷᱤᱠ ᱜᱮᱭᱟ? ᱟᱹᱭᱩᱵᱚᱜ ᱠᱟᱱᱟᱞᱮ, ᱚᱱᱟᱛᱮ ᱫᱮᱞᱟ ᱪᱮᱫ ᱞᱮᱠᱟ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱫᱟ, ᱠᱚᱢᱮᱱᱴ ᱨᱮ ᱞᱟᱹᱭ ᱯᱮ᱾ ᱟᱨ ᱡᱩᱫᱤ ᱵᱷᱤᱰᱤᱭᱳ ᱯᱮ ᱠᱩᱥᱤᱭᱟᱫᱟ, ᱡᱟᱹᱥᱛᱤ ᱥᱮ ᱡᱟᱹᱥᱛᱤ ᱵᱷᱤᱰᱤᱭᱳ ᱥᱮᱭᱟᱨ ᱯᱮ᱾ ᱟᱨ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱹᱧ ᱩᱫᱩᱜ ᱫᱟᱲᱮᱭᱟᱯᱮ ᱠᱟᱱᱟ, ᱴᱷᱤᱠ ᱜᱮᱭᱟ? ᱟᱨ ᱱᱩᱠᱩ, ᱴᱷᱤᱠ ᱜᱮᱭᱟ, ᱛᱚᱵᱮ ᱴᱷᱤᱠ ᱜᱮᱭᱟ᱾